ᱛᱤᱱᱟᱹᱜ ᱜᱷᱚᱱᱴᱟᱢ ᱯᱟᱲᱦᱟᱜ ᱠᱟᱱ ᱛᱟᱦᱮᱸᱫ ᱚᱲᱟᱜ ᱨᱮ? ᱚᱲᱟᱜ ᱨᱮ 3 ᱥᱮ 4 ᱜᱷᱚᱱᱴᱟ ᱥᱩᱨᱩ ᱫᱚᱧ ᱯᱟᱲᱦᱟᱜ ᱠᱟᱱ ᱛᱟᱦᱮᱸᱜᱼᱟ᱾ ᱮᱠᱡᱟᱢ ᱴᱟᱭᱤᱢ ᱦᱮᱡ ᱠᱟᱛᱮ ᱢᱚᱛᱞᱚᱵ 3 ᱥᱮ 4 ᱢᱟᱹᱦᱱᱟᱹ ᱛᱚᱠ ᱫᱚ 5 ᱥᱮ 6 ᱜᱷᱚᱱᱴᱟ ᱨᱳᱡᱽ ᱯᱟᱲᱦᱟᱭ ᱪᱟᱞᱟᱜ ᱠᱟᱱ ᱛᱟᱦᱮᱸᱜᱼᱟ᱾ ᱢᱟᱨᱟᱝ ᱟᱹᱫᱤᱵᱟᱹᱥᱤ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱜᱚᱨᱵ ᱣᱟᱞᱤ ᱵᱟᱛ ᱠᱟᱱᱟ᱾ ᱟᱨᱦᱚᱸ ᱚᱱᱠᱟ ᱵᱚᱞᱮ ᱛᱤᱱᱟᱹᱜ ᱟᱹᱫᱤᱵᱟᱹᱥᱤ ᱥᱚᱢᱟᱡᱽ ᱛᱤᱱᱟᱹᱜ ᱜᱤᱫᱽᱨᱟᱹ ᱠᱚ ᱯᱟᱲᱦᱟᱜ ᱠᱟᱱ, ᱩᱱᱠᱩ ᱦᱚᱸ ᱵᱚᱞᱮ ᱚᱱᱠᱟ ᱢᱚᱱᱮ ᱠᱚ ᱯᱟᱲᱦᱟᱜ, ᱟᱠᱚᱣᱟᱜ ᱨᱮᱱ ᱜᱚᱜᱚ ᱵᱟᱵᱟ ᱧᱩᱛᱩᱢ ᱠᱚ ᱞᱟᱹᱴᱩ ᱫᱟᱲᱮᱭᱟᱜ, ᱨᱚᱥᱚᱱ ᱫᱟᱲᱮᱭᱟᱜ ᱠᱚ ᱟᱨ ᱞᱟᱹᱴᱩ ᱞᱟᱹᱴᱩ ᱚᱫᱷᱤᱠᱟᱨᱤ ᱠᱚ ᱵᱟᱱᱟᱜ᱾ ᱱᱚᱣᱟ ᱫᱚ ᱪᱮᱠᱟ ᱢᱚᱡᱫᱩᱨᱤ ᱠᱞᱟᱥ ᱦᱚᱲ ᱫᱚ ᱮᱸᱰᱮ ᱠᱚ ᱢᱮᱱᱟ ᱠᱟᱹᱢᱤ ᱠᱟᱛᱮ ᱦᱟᱱᱛᱮ ᱱᱟᱛᱮ ᱠᱷᱚᱡ ᱵᱟᱢ ᱡᱳᱜᱟᱲ ᱡᱩᱴᱟᱹᱣᱟᱭ ᱠᱷᱟᱡ ᱯᱟᱲᱦᱟᱣᱟᱭ ᱪᱤᱠᱟᱹᱛᱮ? ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱯᱩᱨᱱᱤᱭᱟ ᱨᱟᱱᱤᱵᱟᱲᱤ ᱦᱚᱲ ᱟᱛᱳ ᱨᱮᱧ ᱥᱮᱴᱮᱨ ᱟᱠᱟᱱᱟ᱾ ᱱᱚᱸᱰᱮ ᱜᱮ ᱟᱵᱚᱨᱮᱱ ᱢᱟᱹᱭ ᱜᱤᱫᱽᱨᱟᱹ ᱵᱚᱞᱮ ᱴᱚᱯᱚᱨ ᱨᱮ ᱦᱮᱡ ᱟᱠᱟᱱᱟ, 450 ᱱᱚᱢᱵᱚᱨ ᱨᱮ ᱦᱮᱡ ᱟᱠᱟᱱᱟ, ᱯᱷᱟᱥᱴ ᱮ ᱦᱮᱡ ᱟᱠᱟᱱᱟ᱾ ᱟᱨ ᱱᱩᱭ ᱴᱷᱮᱡ ᱜᱮᱵᱚᱱ ᱜᱟᱞᱢᱟᱨᱟᱣᱟ ᱟᱨ ᱱᱩᱠᱩ ᱜᱚᱜᱚ ᱵᱟᱵᱟ ᱴᱷᱮᱡ ᱵᱚᱱ ᱜᱟᱞᱢᱟᱨᱟᱣᱟ ᱪᱮᱫ ᱞᱮᱠᱟᱛᱮ ᱩᱱᱟᱹᱜ, ᱟᱵᱚ ᱨᱮᱸᱜᱮᱡ ᱚᱨᱮᱡ ᱦᱚᱲ ᱠᱟᱱᱟ ᱵᱚᱱ, ᱪᱮᱫ ᱞᱮᱠᱟᱛᱮ ᱯᱮ ᱯᱟᱲᱦᱟᱣᱱᱟ ᱟᱨ ᱪᱮᱫ ᱞᱮᱠᱟᱛᱮ ᱜᱤᱫᱽᱨᱟᱹᱭ ᱯᱟᱲᱦᱟᱣᱱᱟ ᱟᱨ ᱪᱮᱠᱟᱛᱮ ᱩᱱᱟᱹᱜ ᱢᱚᱡᱽ, ᱩᱱᱟᱹᱜ ᱴᱚᱯ ᱨᱮ ᱦᱮᱡ ᱟᱠᱟᱱᱟ, ᱱᱤᱭᱟᱹ ᱵᱚᱱ ᱠᱩᱞᱤ ᱠᱚᱣᱟ᱾ ᱞᱟᱦᱟ ᱨᱮᱫᱚ ᱢᱟᱹᱭ ᱜᱤᱫᱽᱨᱟᱹ ᱠᱩᱞᱤᱭᱮᱭᱟ᱾ ᱡᱚᱦᱟᱨ ᱜᱮ ᱢᱟᱹᱭ, ᱪᱮᱫ ᱧᱩᱛᱩᱢ ᱠᱟᱱ ᱛᱟᱢᱟ? ᱡᱚᱦᱟᱨ ᱜᱮ, ᱯᱩᱡᱟ ᱢᱩᱨᱢᱩ᱾ ᱯᱩᱡᱟ ᱢᱩᱨᱢᱩ᱾ ᱵᱟᱵᱟ ᱧᱩᱛᱩᱢ ᱫᱚ ᱪᱮᱫ ᱠᱟᱱᱟ? ᱯᱨᱚᱥᱟᱫᱤ ᱢᱩᱨᱢᱩ᱾ ᱟᱹᱰᱤ ᱱᱟᱯᱟᱭ᱾ ᱟᱪᱪᱷᱟ, ᱱᱤᱭᱟᱹ ᱟᱢ ᱚᱠᱟ ᱥᱠᱩᱞ ᱮᱢ ᱯᱟᱲᱦᱟᱣ ᱞᱮᱱᱟ? ᱜᱩᱞᱟᱵ ᱪᱟᱸᱫ ᱥᱟᱦ ᱥᱚᱨᱵᱳᱫᱚᱭᱟ ᱠᱚᱞᱮᱡᱽ, ᱨᱟᱱᱤᱯᱟᱛᱨᱟ, ᱯᱩᱨᱱᱤᱭᱟ᱾ ᱛᱤᱱᱟᱹᱜ ᱟᱝᱠ ᱮᱢ ᱟᱹᱜᱩ ᱟᱠᱟᱫᱟ? 450᱾ 450? ᱚ᱾ ᱟᱪᱪᱷᱟ, ᱚᱱᱟ ᱛᱤᱱᱟᱹᱜ ᱜᱷᱚᱱᱴᱟᱢ ᱯᱟᱲᱦᱟᱜ ᱠᱟᱱ ᱛᱟᱦᱮᱸᱫ ᱚᱲᱟᱜ ᱨᱮ? ᱚᱲᱟᱜ ᱨᱮ 3 ᱥᱮ 4 ᱜᱷᱚᱱᱴᱟ ᱥᱩᱨᱩ ᱫᱚᱧ ᱯᱟᱲᱦᱟᱜ ᱠᱟᱱ ᱛᱟᱦᱮᱸᱜᱼᱟ᱾ ᱮᱠᱡᱟᱢ ᱴᱟᱭᱤᱢ ᱦᱮᱡ ᱠᱟᱛᱮ ᱢᱚᱛᱞᱚᱵ 3 ᱥᱮ 4 ᱢᱟᱹᱦᱱᱟᱹ ᱛᱚᱠ ᱫᱚ 5 ᱥᱮ 6 ᱜᱷᱚᱱᱴᱟ ᱨᱳᱡᱽ ᱯᱟᱲᱦᱟᱭ ᱪᱟᱞᱟᱜ ᱠᱟᱱ ᱛᱟᱦᱮᱸᱜᱼᱟ᱾ ᱟᱨ ᱯᱩᱨᱟᱹ ᱚᱲᱟᱜ ᱥᱟᱯᱳᱨᱴ ᱠᱚ ᱮᱢᱟᱢ ᱠᱟᱱ ᱛᱟᱦᱮᱸᱫ ᱛᱚ? ᱦᱮᱸ, ᱚᱲᱟᱜ ᱨᱮᱱ ᱫᱚ ᱥᱟᱯᱳᱨᱴ ᱠᱚ ᱮᱢᱟᱹᱧ ᱠᱟᱱ ᱛᱟᱦᱮᱸᱜᱼᱟ, ᱠᱷᱟᱥ ᱠᱟᱨ ᱜᱚᱜᱚ ᱫᱚ ᱤᱧ ᱫᱚ ᱟᱹᱰᱤ ᱥᱟᱯᱳᱨᱴ ᱜᱮ ᱮᱢᱟᱹᱧ ᱠᱟᱱ ᱛᱟᱦᱮᱸᱜᱼᱟ᱾ ᱦᱮᱸ᱾ ᱟᱪᱪᱷᱟ, ᱟᱨ ᱟᱵᱚ ᱥᱚᱢᱟᱡᱽ ᱨᱮ ᱟᱭᱢᱟ ᱞᱮᱠᱟᱱ ᱠᱩᱲᱤ ᱠᱚ ᱥᱮ ᱠᱚᱲᱟ ᱠᱚ ᱢᱮᱱᱟᱜ ᱠᱚᱣᱟ ᱥᱮ ᱠᱩᱲᱤ ᱠᱚᱜᱮ, ᱱᱩᱠᱩ ᱠᱚ ᱪᱮᱫ ᱥᱟᱸᱫᱮᱥ ᱮᱢ ᱢᱮᱱᱫᱟ? ᱤᱧ ᱫᱚ ᱥᱟᱸᱫᱮᱥ ᱱᱤᱭᱟᱹ ᱮᱢᱚᱜ ᱤᱧ ᱢᱮᱱᱫᱟ, ᱵᱚᱞᱮ ᱟᱵᱚ ᱥᱚᱢᱟᱡᱽ ᱫᱚ ᱟᱹᱰᱤ ᱯᱤᱪᱷᱲᱟ ᱜᱮᱭᱟ, ᱡᱚᱛᱚ ᱦᱚᱲ ᱟᱹᱰᱤ ᱯᱤᱪᱷᱲᱟ ᱠᱚ ᱢᱮᱛᱟᱜ ᱠᱟᱱᱟ, ᱚᱱᱟ ᱤᱭᱟᱹᱛᱮ ᱟᱵᱚ ᱟᱜᱮ ᱵᱚᱱ ᱵᱟᱲᱦᱟᱣᱟ ᱟᱨ ᱱᱤᱭᱟᱹ ᱫᱚ ᱯᱟᱲᱦᱟᱭ ᱠᱮ ᱡᱟᱹᱨᱤᱭᱮ ᱜᱮ ᱢᱩᱢᱠᱤᱱ ᱦᱩᱭ ᱫᱟᱲᱮᱭᱟᱜᱼᱟ᱾ ᱟᱫᱚ ᱡᱚᱛᱚ ᱦᱚᱲ ᱱᱤᱭᱟᱹ ᱢᱮᱱᱤᱧ ᱢᱮᱱᱫᱟ, ᱵᱚᱞᱮ ᱟᱯᱮ ᱡᱚᱛᱚ ᱦᱚᱲ ᱢᱮᱦᱱᱚᱛ ᱯᱮ ᱟᱨ ᱩᱱᱠᱩ ᱨᱮᱱ ᱜᱚᱜᱚ ᱵᱟᱵᱟ ᱦᱚᱸ ᱩᱱᱠᱩ ᱥᱟᱯᱳᱨᱴ ᱟᱠᱚ ᱯᱮ, ᱵᱚᱞᱮ ᱪᱟᱦᱮ ᱠᱚᱲᱟ ᱜᱤᱫᱽᱨᱟᱹ ᱠᱟᱱᱟᱭ ᱪᱟᱦᱮ ᱠᱩᱲᱤ ᱜᱤᱫᱽᱨᱟᱹ ᱠᱟᱱᱟᱭ, ᱵᱟᱨᱟᱵᱟᱨᱤ ᱵᱚᱱ ᱥᱚᱢᱡᱷᱟᱣ ᱠᱚᱣᱟ, ᱪᱮᱫᱟᱜ ᱥᱮ ᱡᱚᱛᱚ ᱦᱚᱲ ᱨᱮᱜᱮ ᱟᱜᱮ ᱵᱟᱲᱦᱟᱣ ᱨᱮᱱᱟᱜ ᱪᱟᱦᱟᱛ ᱢᱮᱱᱟᱜᱼᱟ, ᱡᱚᱛᱚ ᱦᱚᱲ ᱜᱮ ᱟᱜᱮ ᱵᱟᱲᱦᱟᱜ ᱠᱚ ᱢᱮᱱᱫᱟ, ᱡᱚᱛᱚ ᱦᱚᱲ ᱚᱱᱠᱟ ᱜᱮᱵᱚᱱ ᱥᱟᱯᱳᱨᱴ ᱟᱠᱚᱣᱟ᱾ ᱟᱨ ᱚᱱᱠᱟ ᱜᱮ ᱟᱜᱮ ᱠᱚ ᱵᱟᱲᱦᱟᱜ ᱠᱷᱟᱡ ᱜᱮ ᱟᱨ ᱜᱮ ᱥᱟᱱᱛᱟᱞ ᱥᱚᱢᱟᱡᱽ ᱦᱚᱸ ᱟᱜᱮ ᱵᱟᱲᱦᱟᱜᱼᱟ ᱟᱨ ᱟᱵᱚᱣᱟᱜ ᱱᱟᱢ ᱢᱚᱛᱞᱚᱵ ᱩᱸᱪᱟᱹᱜᱼᱟ᱾ ᱟᱹᱰᱤ ᱱᱟᱯᱟᱭ ᱠᱟᱛᱷᱟ᱾ ᱟᱨ ᱟᱵᱮᱱ ᱜᱚᱢᱠᱮ ᱱᱟᱥᱮᱭᱟᱜ ᱱᱤᱭᱟᱹ ᱜᱤᱫᱽᱨᱟᱹ ᱵᱟᱨᱮᱛᱮ ᱞᱟᱹᱭ ᱵᱮᱱ ᱥᱮ, ᱪᱮᱫ ᱞᱮᱠᱟ, ᱪᱮᱫ ᱠᱚ ᱠᱟᱹᱢᱤ ᱵᱟᱲᱟᱭ ᱛᱟᱦᱮᱸᱫ, ᱪᱮᱫ ᱞᱮᱠᱟᱛᱮ, ᱞᱟᱹᱭ ᱵᱮᱱ ᱱᱟᱥᱮᱭᱟᱜ᱾ ᱵᱚᱞᱮ ᱱᱩᱭ ᱫᱚ ᱯᱩᱡᱟ ᱢᱩᱨᱢᱩ ᱵᱚᱱ ᱱᱤᱛ ᱵᱚᱱ ᱧᱮᱞᱮ ᱠᱟᱱ, ᱱᱩᱭ ᱫᱚ ᱮᱱᱛᱮ ᱟᱡ ᱢᱚᱛᱚᱡ ᱜᱮᱭᱟᱭ, ᱵᱚᱞᱮ ᱵᱚᱭᱦᱟ ᱨᱮ ᱱᱩᱭ ᱠᱚᱲᱟ ᱦᱚᱸ ᱵᱚᱭᱦᱟ ᱵᱟᱹᱱᱩᱜ ᱠᱚᱛᱟᱭᱟ᱾ ᱦᱮᱸ, ᱦᱮᱸ᱾ ᱟᱨ ᱮᱠᱞᱚᱣᱛᱤ ᱜᱮᱭᱟᱭ, ᱡᱮ ᱥᱤᱝᱜᱮᱞ ᱜᱮᱭᱟᱭ᱾ ᱟᱫᱚ ᱱᱩᱭ ᱫᱚ ᱮᱱᱛᱮ ᱱᱩᱭ ᱞᱟᱹᱜᱤᱫ ᱫᱚ ᱱᱚᱝᱠᱟᱱ ᱜᱤᱫᱽᱨᱟᱹ ᱞᱟᱹᱜᱤᱫ ᱯᱟᱲᱦᱟᱣ ᱫᱚ ᱟᱹᱰᱤ ᱢᱩᱥᱠᱤᱞ ᱠᱟᱱᱟ, ᱵᱚᱞᱮ ᱚᱲᱟᱜ ᱨᱮᱭᱟᱜ ᱠᱟᱹᱢᱤ ᱦᱚᱸ, ᱱᱟᱛᱮ ᱯᱟᱲᱦᱟᱣ ᱦᱚᱸ, ᱟᱨ ᱛᱤᱱᱟᱹᱜ ᱮᱠᱡᱟᱢ ᱥᱩᱨᱩᱜᱼᱟ, ᱚᱠᱚᱭ ᱠᱚ ᱥᱴᱩᱰᱮᱱᱴ ᱠᱟᱱᱟ, ᱛᱤᱱᱟᱹᱜ ᱯᱮ ᱧᱮᱞᱮᱧ ᱠᱟᱱ, ᱥᱟᱱᱟᱢ ᱯᱮ ᱵᱟᱰᱟᱭ ᱠᱟᱱ ᱜᱮᱭᱟ᱾ ᱯᱟᱲᱦᱟᱭ ᱥᱚᱢᱚᱭ ᱫᱚ ᱵᱚᱞᱮ ᱟᱹᱰᱤ ᱥᱴᱨᱟᱜᱚᱞ ᱦᱩᱭᱩᱜ ᱠᱟᱱᱟ ᱥᱴᱩᱰᱮᱱᱴᱟᱜ ᱞᱟᱭᱤᱯᱷ ᱨᱮᱫᱚ᱾ ᱞᱮᱠᱤᱱ ᱩᱱᱟᱹᱜ ᱥᱴᱨᱟᱜᱚᱞ ᱠᱟᱛᱮ ᱦᱚᱸ ᱟᱹᱰᱤ ᱟᱪᱪᱷᱟ ᱠᱷᱟᱥᱟ 450, ᱮᱱᱮ ᱟᱞᱮ ᱯᱩᱨᱱᱤᱭᱟ ᱯᱩᱨᱵᱚ ᱯᱨᱚᱠᱷᱚᱸᱰ ᱨᱮ ᱱᱩᱭ ᱤᱱᱟᱹᱜ ᱱᱚᱢᱵᱚᱨ ᱵᱟᱹᱱᱩᱜ ᱛᱟᱠᱚᱣᱟ, ᱵᱚᱞᱮ ᱴᱚᱯᱟᱨ ᱨᱮᱠᱚ ᱜᱷᱳᱥᱤᱛ ᱠᱟᱫᱮᱭᱟ᱾ ᱟᱫᱚ ᱱᱚᱣᱟ ᱫᱚ ᱟᱹᱰᱤ ᱢᱟᱨᱟᱝ ᱟᱹᱫᱤᱵᱟᱹᱥᱤ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱜᱚᱨᱵ ᱣᱟᱞᱤ ᱵᱟᱛ ᱠᱟᱱᱟ᱾ ᱟᱨᱦᱚᱸ ᱚᱱᱠᱟ ᱵᱚᱞᱮ ᱛᱤᱱᱟᱹᱜ ᱟᱹᱫᱤᱵᱟᱹᱥᱤ ᱥᱚᱢᱟᱡᱽ ᱛᱤᱱᱟᱹᱜ ᱜᱤᱫᱽᱨᱟᱹ ᱠᱚ ᱯᱟᱲᱦᱟᱜ ᱠᱟᱱ, ᱩᱱᱠᱩ ᱦᱚᱸ ᱵᱚᱞᱮ ᱚᱱᱠᱟ ᱢᱚᱱᱮ ᱠᱚ ᱯᱟᱲᱦᱟᱜ, ᱟᱠᱚᱣᱟᱜ ᱨᱮᱱ ᱜᱚᱜᱚ ᱵᱟᱵᱟ ᱧᱩᱛᱩᱢ ᱠᱚ ᱞᱟᱹᱴᱩ ᱫᱟᱲᱮᱭᱟᱜ, ᱨᱚᱥᱚᱱ ᱫᱟᱲᱮᱭᱟᱜ ᱠᱚ, ᱟᱨ ᱞᱟᱹᱴᱩ ᱞᱟᱹᱴᱩ ᱚᱫᱷᱤᱠᱟᱨᱤ ᱠᱚ ᱵᱟᱱᱟᱜ᱾ ᱱᱚᱣᱟ ᱫᱚ ᱮᱠᱮᱱ ᱯᱟᱲᱦᱟᱣ ᱨᱮᱭᱟᱜ ᱥᱚᱢᱵᱷᱚᱵ ᱠᱟᱱᱟ᱾ ᱡᱟᱦᱟᱸᱭ ᱡᱩᱫᱤ ᱥᱤᱠᱪᱷᱟ ᱦᱟᱛᱤᱭᱟᱨ ᱡᱩᱫᱤ ᱵᱟᱱᱟᱣ ᱫᱟ, ᱩᱱᱤ ᱞᱟᱹᱜᱤᱫ ᱫᱚ ᱫᱮᱥ ᱫᱩᱱᱤᱭᱟᱹ ᱫᱚ ᱩᱱᱟᱹᱜ ᱤᱭᱟᱹ ᱵᱚᱞᱮ ᱵᱷᱟᱨᱤ ᱫᱚ ᱵᱟᱹᱱᱩᱜᱼᱟ᱾ ᱚᱱᱟ ᱤᱭᱟᱹᱛᱮ ᱥᱚᱵᱥᱮ ᱵᱟᱲᱟ ᱦᱟᱛᱤᱭᱟᱨ ᱠᱟᱱᱟ ᱥᱤᱠᱪᱷᱟ᱾ ᱟᱨ ᱚᱱᱟ ᱤᱭᱟᱹᱛᱮ ᱱᱩᱭ ᱟᱹᱰᱤᱧ ᱥᱟᱨᱦᱟᱣ ᱫᱮ ᱠᱟᱱᱟ, ᱩᱱᱟᱹᱜ ᱵᱚᱞᱮ ᱠᱚᱥᱴ ᱠᱟᱛᱮ ᱦᱚᱸ ᱟᱡ ᱜᱚᱜᱚ ᱱᱩᱭᱮ ᱠᱟᱹᱢᱤ ᱠᱟᱱᱟ, ᱢᱚᱡᱽᱫᱩᱨᱤ ᱠᱟᱱᱟ ᱠᱤᱱ, ᱢᱤᱫᱴᱮᱡ ᱦᱚᱸ ᱵᱚᱞᱮ ᱵᱟᱹᱠᱤᱱ ᱯᱟᱲᱦᱟᱣᱟ᱾ ᱞᱮᱠᱤᱱ ᱮᱱᱦᱚᱸ ᱱᱩᱠᱤᱱᱟᱜ, ᱟᱹᱠᱤᱱ ᱨᱮᱱ ᱜᱤᱫᱽᱨᱟᱹ ᱤᱱᱟᱹᱜ ᱢᱚᱡᱽ ᱠᱤᱱ ᱯᱟᱲᱦᱟᱣ ᱦᱚᱪᱚᱭᱮᱫᱮ ᱠᱟᱱᱟ᱾ ᱛᱚ ᱟᱹᱰᱤ ᱨᱟᱹᱥᱠᱟᱹ ᱟᱞᱮ ᱞᱮ ᱟᱹᱭᱠᱟᱹᱣ ᱮᱫᱟ᱾ ᱤᱧ ᱫᱚ, ᱱᱩᱭ ᱫᱚ ᱤᱧ ᱢᱟᱨᱟᱝᱵᱟ ᱨᱮᱱ ᱤᱭᱟᱹ ᱠᱟᱱᱟ, ᱠᱷᱟᱥ ᱤᱧ ᱢᱟᱨᱟᱝᱵᱟ ᱨᱮᱱ ᱠᱩᱲᱤ ᱠᱟᱱᱟ᱾ ᱦᱮᱸ, ᱟᱫᱚ ᱚᱱᱟ ᱠᱟᱹᱵᱷᱤ ᱠᱟᱹᱵᱷᱤ ᱱᱩᱭ ᱦᱚᱸ ᱥᱟᱯᱳᱨᱴ ᱞᱮ ᱮᱢᱟᱭ ᱠᱟᱱ ᱛᱟᱦᱮᱸᱱᱟ, ᱢᱚᱡᱽ ᱛᱮ ᱯᱟᱲᱦᱟᱜ ᱢᱮ, ᱢᱚᱡᱽ ᱪᱤᱠᱟᱹᱭ ᱢᱮ᱾ ᱟᱨ ᱟᱹᱰᱤ ᱵᱟᱹᱲᱤᱡ ᱱᱟᱢᱵᱟᱨ ᱟᱹᱜᱩ ᱠᱮᱫᱟ, ᱚᱱᱟᱛᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱨ ᱥᱟᱱᱟᱢ ᱟᱹᱫᱤᱵᱟᱹᱥᱤ ᱞᱟᱹᱜᱤᱫ ᱜᱚᱨᱵ ᱣᱟᱞᱤ ᱵᱟᱛ ᱠᱟᱱᱟ, ᱵᱚᱞᱮ ᱚᱱᱠᱟ ᱜᱮ ᱥᱟᱱᱟᱢ ᱦᱚᱲ ᱯᱮ ᱪᱤᱠᱟᱹᱭ᱾ ᱦᱮᱸ, ᱱᱚᱣᱟ ᱟᱨ, ᱦᱮᱸ, ᱟᱨ ᱜᱚᱜᱚ ᱫᱚ ᱚᱠᱚᱭᱴᱟᱜ ᱠᱟᱱᱟᱭ? ᱜᱚᱜᱚ? ᱜᱚᱜᱚ ᱠᱩᱞᱤ ᱨᱮᱱᱟᱜ ᱢᱚᱠᱥᱚᱫ ᱫᱚ ᱪᱮᱫᱟᱜ ᱜᱚᱜᱚ ᱴᱷᱮᱡ ᱜᱮ ᱡᱚᱛᱚᱣᱟᱜ ᱠᱟᱢ ᱛᱟᱦᱮᱱ ᱠᱟᱱᱟ, ᱡᱚᱛᱚᱣᱟᱜ ᱩᱱᱤ ᱟᱹᱪᱩᱨ ᱫᱮᱭᱟ, ᱮᱱᱛᱮᱫ ᱡᱟᱦᱟᱱᱟᱜ ᱠᱟᱹᱢᱤ ᱠᱚ ᱪᱮᱫ ᱟᱭ ᱠᱟᱱᱟ, ᱯᱟᱲᱦᱟᱣ ᱠᱚ, ᱩᱱᱤ ᱜᱮ ᱮᱱᱛᱮᱫ ᱫᱷᱮᱭᱟᱱᱮ ᱫᱚᱦᱚᱭᱮᱫᱟ᱾ ᱟᱫᱚ ᱜᱚᱜᱚ ᱡᱮᱱᱚ ᱚᱠᱟ ᱢᱮᱱᱟᱭᱟ? ᱟᱪᱪᱷᱟ, ᱵᱟᱵᱟ ᱢᱮᱱᱟᱭ ᱜᱮᱭᱟ᱾ ᱟᱨ ᱟᱵᱚ ᱟᱹᱫᱤᱵᱟᱹᱥᱤ ᱨᱮ ᱯᱟᱹᱦᱞᱤ ᱠᱟᱱᱟ ᱵᱚᱞᱮ, ᱠᱩᱲᱤ ᱡᱚᱱᱟ ᱨᱮ ᱵᱚᱞᱮ ᱵᱟᱵᱟᱣᱟᱜ ᱧᱩᱛᱩᱢᱮ ᱞᱟᱹᱴᱩ ᱠᱟᱫᱟ ᱥᱮ ᱢᱤᱫᱴᱮᱱ ᱵᱟᱹᱲᱦᱤᱭᱟᱹ ᱵᱚᱞᱮ ᱥᱚᱢᱢᱟᱱ, ᱯᱟᱲᱦᱟᱣ ᱠᱟᱛᱮ ᱟᱡ ᱜᱚ ᱵᱟᱵᱟ ᱜᱚᱨᱚᱵᱽ ᱠᱤᱱ ᱵᱩᱡᱷᱟᱹᱣ ᱫᱟ᱾ ᱥᱟᱹᱨᱤᱜᱮ, ᱢᱟᱨᱟᱝ ᱵᱟ ᱜᱚᱨᱚᱵᱽ ᱮᱢ ᱵᱩᱡᱷᱟᱹᱣᱟ ᱛᱷᱚᱨ, ᱥᱮ ᱵᱟᱝ? ᱵᱟᱠᱷᱟᱡ ᱫᱚ ᱵᱟᱢ ᱜᱚᱨᱚᱵᱽ ᱮᱢ ᱵᱩᱡᱷᱟᱹᱣᱟ, ᱡᱚᱵ ᱟᱜᱮ ᱩᱱᱟᱹᱜ ᱟᱸᱴᱮ ᱢᱮᱦᱱᱚᱛ ᱠᱮᱫᱟ, ᱡᱚᱛᱚᱣᱟᱜ᱾ ᱟᱪᱪᱷᱟ, ᱢᱟᱨᱟᱝ ᱵᱟ, ᱟᱵᱮᱱ ᱛᱤᱱᱟᱹᱜ ᱵᱮᱱ ᱯᱟᱲᱦᱟᱣᱟ? ᱦᱮᱸ? ᱟᱹᱞᱤᱧ ᱫᱚ ᱵᱟᱝ, ᱥᱮ ᱜᱮᱭᱟᱞᱤᱧ᱾ ᱱᱤᱭᱟᱹ ᱛᱤᱱᱟᱹᱜ ᱵᱟᱛᱨᱟᱣ ᱠᱟᱛᱷᱟᱭ ᱢᱮᱱ ᱠᱮᱫᱟ, ᱟᱹᱞᱤᱧ ᱪᱮᱫ ᱦᱚᱸ ᱵᱟᱭ, ᱵᱚᱞᱮ ᱟᱱᱯᱟᱲ ᱜᱮᱭᱟᱭ, ᱵᱚᱞᱮ ᱢᱮᱱ, ᱟᱡ ᱠᱷᱩᱫ ᱮ ᱢᱮᱱᱫᱟ ᱟᱱᱯᱟᱲ ᱜᱮᱭᱟᱭ, ᱞᱮᱠᱤᱱ ᱟᱡ ᱨᱮᱱ ᱜᱤᱫᱽᱨᱟᱹ ᱥᱮ ᱯᱤᱫᱽᱨᱟᱹ ᱛᱤᱱᱟᱹᱜ ᱵᱟᱛᱨᱟᱣ ᱯᱟᱲᱦᱟᱣ ᱦᱚᱪᱚ ᱟᱠᱟᱫ ᱠᱤᱱᱟᱹ, ᱟᱨ ᱟᱨᱦᱚᱸ ᱡᱟᱦᱟᱱᱟᱜ ᱪᱮᱫ ᱠᱚ ᱥᱚᱢᱚᱥᱥᱟ ᱦᱮᱡ ᱟᱠᱟᱱᱟ ᱯᱟᱲᱦᱟᱣ ᱦᱚᱪᱚ ᱨᱮ? ᱪᱮᱫ ᱠᱚ ᱵᱚᱞᱮ ᱯᱚᱭᱥᱟ ᱛᱤᱱᱟᱹᱜ ᱜᱟᱱ ᱠᱷᱚᱨᱪᱟ ᱠᱟᱱᱟ ᱥᱮ ᱛᱤᱱᱟᱹᱜ ᱜᱟᱱ ᱚᱱᱟ ᱨᱮᱱᱟᱜ ᱦᱚᱸ? ᱦᱮᱸ? ᱚᱱᱟ ᱯᱟᱲᱦᱟᱣ ᱪᱮᱫ ᱞᱮᱠᱟᱢ ᱯᱟᱲᱦᱟᱣ ᱦᱚᱪᱚ ᱠᱮᱫᱮᱭᱟ? ᱯᱟᱲᱦᱟᱣ ᱦᱚᱪᱚ ᱫᱚ ᱪᱤᱠᱟ, ᱢᱚᱡᱽᱫᱩᱨᱤ ᱠᱞᱟᱥ ᱦᱚᱲ ᱫᱚ ᱚᱱᱮ ᱠᱚ ᱢᱮᱱᱟ ᱠᱟᱹᱢᱤ ᱠᱟᱛᱮᱫ ᱦᱟᱱᱛᱮ ᱱᱟᱛᱮ ᱠᱷᱚᱡ ᱵᱟᱢ ᱡᱳᱜᱟᱲ ᱡᱩᱴᱟᱹᱣᱟᱭ ᱠᱷᱟᱡ ᱯᱟᱲᱦᱟᱣᱟᱭ ᱪᱤᱠᱟᱛᱮ? ᱟᱫᱚ ᱤᱱᱟᱹ ᱠᱷᱚᱡ ᱜᱮ ᱡᱚᱛᱚ ᱢᱮᱱᱴᱮᱱᱮᱱᱥ ᱡᱳᱜᱮ ᱦᱩᱭᱩᱜ ᱠᱟᱱᱟ, 1 ᱴᱟᱠᱟ, 2 ᱴᱟᱠᱟ, 4 ᱴᱟᱠᱟ ᱡᱳᱜ, ᱤᱱᱟᱹ ᱠᱷᱚᱡ ᱜᱮ ᱢᱮᱱᱴᱮᱱᱮᱱᱥ ᱦᱩᱭᱩᱜ ᱠᱟᱱᱟ ᱥᱟᱱᱟᱢ᱾ ᱦᱮᱸ, ᱟᱹᱰᱤ ᱱᱟᱯᱟᱭ ᱠᱟᱛᱷᱟ ᱡᱮ ᱵᱚᱞᱮ ᱟᱵᱚ ᱟᱹᱫᱤᱵᱟᱹᱥᱤ ᱨᱮ ᱵᱚᱞᱮ ᱢᱤᱫᱴᱮᱱ ᱴᱚᱯᱟᱨ ᱦᱮᱡ ᱟᱠᱟᱱᱟ, 450 ᱟᱝᱠ ᱮ ᱟᱹᱜᱩ ᱟᱠᱟᱫᱟ᱾ ᱟᱨ ᱚᱱᱠᱟ ᱟᱵᱚ ᱟᱹᱫᱤᱵᱟᱹᱥᱤ ᱨᱮ ᱚᱱᱠᱟ ᱧᱮᱞ ᱵᱟᱝ ᱧᱮᱞᱚᱜ ᱠᱟᱱᱟ᱾ ᱟᱨ ᱧᱮᱞᱚᱜ ᱠᱟᱱ ᱠᱷᱟᱡ ᱵᱚᱞᱮ ᱩᱱᱟᱹᱜ ᱵᱟᱠᱚ ᱫᱷᱮᱭᱟᱱ ᱮᱫᱟ, ᱵᱟᱠᱚ ᱟᱜᱮ ᱠᱚ ᱵᱟᱲᱦᱟᱜ ᱠᱟᱱᱟ᱾ ᱱᱤᱭᱟᱹ ᱪᱮᱫ ᱞᱮᱠᱟ ᱱᱤᱭᱟᱹ ᱵᱷᱤᱰᱤᱭᱳ ᱯᱮ ᱟᱹᱭᱠᱟᱹᱣ ᱠᱮᱫᱟ? ᱟᱜᱟᱨ ᱤᱧ ᱯᱮ ᱜᱚᱲᱚᱣᱟᱹᱧ ᱯᱮ, ᱱᱤᱝᱠᱟᱱ ᱱᱤᱝᱠᱟᱱ ᱢᱚᱡᱽ ᱢᱚᱡᱽ ᱠᱟᱛᱷᱟ ᱟᱯᱮ ᱠᱚ ᱛᱟᱞᱟᱧ ᱫᱚᱦᱚᱭᱟ᱾ ᱟᱨ ᱞᱮᱠᱤᱱ ᱱᱤᱭᱟᱹ ᱤᱧᱟᱹᱜ ᱪᱮᱱᱮᱞ ANH news Bihar ᱫᱚ ᱱᱟᱥᱮᱭᱟᱜ ᱥᱟᱯᱳᱨᱴ ᱯᱮ, ᱥᱟᱯᱳᱨᱴ ᱫᱚ ᱟᱨ ᱫᱩᱞᱟᱹᱲ ᱯᱮ ᱤᱢᱟᱹᱧ ᱠᱷᱟᱡ ᱫᱚ ᱱᱤᱭᱟᱹ ᱥᱟᱵᱥᱠᱨᱟᱭᱤᱵ ᱞᱟᱭᱤᱠ ᱛᱮᱜᱮ᱾ ᱛᱚᱵᱮ ᱟᱨᱦᱚᱸ ᱱᱤᱝᱠᱟᱱ ᱵᱷᱤᱰᱤᱭᱳ ᱟᱹᱜᱩ ᱞᱟᱹᱜᱤᱫ ᱛᱮ, ᱟᱨ ᱛᱚᱵᱮ ᱧᱟᱯᱟᱢᱚᱜᱼᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾